ᱢᱤᱫᱴᱟᱝ ᱠᱩᱠᱞᱤ ᱛᱟᱦᱮᱱ ᱠᱟᱱᱟ, ᱚᱛ ᱩᱴᱟᱹ, ᱚᱛ ᱩᱴᱟᱹ ᱫᱚ ᱪᱤᱞᱤ ᱵᱚᱱ ᱢᱮᱛᱟ ᱠᱚ ᱠᱟᱱᱟ? ᱥᱩᱠᱨᱤ᱾ ᱟᱹᱰᱤ ᱡᱚᱛᱷᱟᱛ ᱛᱮᱞᱟ᱾ ᱯᱟᱹᱨᱤ ᱞᱟᱹᱭ ᱵᱤᱱ, ᱛᱚᱣᱟ ᱫᱟᱨᱮ ᱫᱚ ᱪᱤᱞᱤ ᱵᱚᱱ ᱢᱮᱛᱟ ᱠᱚᱣᱟ? ᱪᱮᱫ ᱞᱮᱠᱟ ᱵᱤᱱ ᱞᱟᱹᱭ ᱠᱮᱜᱼᱟ? ᱛᱚᱣᱟ ᱫᱟᱨᱮ, ᱛᱚᱣᱟ ᱫᱟᱨᱮ᱾ ᱟᱭᱳ, ᱟᱭᱳ᱾ ᱮᱠᱫᱚᱢ ᱟᱹᱰᱤ ᱟᱨ ᱟᱭᱢᱟ ᱥᱟᱨᱦᱟᱣ᱾ ᱛᱚᱣᱟ ᱫᱟᱨᱮ ᱦᱩᱭᱩᱜᱼᱟ ᱠᱚ ᱟᱭᱳ ᱫᱚ᱾ ᱛᱩᱭᱩ ᱫᱮᱨᱮᱧ? ᱵᱟᱞᱮ ᱵᱟᱲᱟᱭᱟ᱾ ᱢᱟᱹᱨᱤᱪ᱾ ᱵᱟᱥ, ᱛᱩᱭᱩ ᱫᱮᱨᱮᱧ ᱫᱚ ᱢᱟᱹᱨᱤᱪ ᱜᱮ ᱵᱚ ᱢᱮᱱᱟ᱾ ᱦᱮᱸ, ᱴᱷᱤᱠ, ᱟᱹᱰᱤ ᱱᱟᱯᱟᱭ, ᱟᱹᱰᱤ ᱡᱚᱛᱷᱟᱛ ᱛᱮᱞᱟ ᱯᱮ ᱮᱢ ᱟᱠᱟᱫᱟ, ᱟᱹᱰᱤ ᱟᱭᱢᱟ ᱥᱟᱨᱦᱟᱣ᱾ ᱚᱛ ᱩᱴᱟᱹ, ᱚᱛ ᱩᱴᱟᱹ ᱫᱚ ᱪᱤᱞᱤ ᱵᱚᱱ ᱢᱮᱛᱟ ᱠᱚᱣᱟ? ᱩᱱᱠᱩ ᱫᱚ ᱠᱟᱴᱠᱚᱢ ᱜᱮ᱾ ᱚᱛ ᱩᱴᱟᱹ, ᱚᱛ ᱩᱴᱟᱹ᱾ ᱢᱟᱱᱮ ᱞᱮᱸᱰᱮᱫ ᱟᱨ ᱠᱟᱴᱠᱚᱢ᱾ ᱞᱮᱸᱰᱮᱫ ᱠᱟᱴᱠᱚᱢ ᱫᱚ ᱵᱟᱝᱟ᱾ ᱩᱱᱠᱩ ᱫᱚ ᱥᱩᱠᱨᱤ ᱠᱚ ᱢᱮᱛᱟ ᱠᱚᱣᱟ᱾ ᱵᱟᱥ, ᱡᱚᱛᱷᱟᱛ ᱛᱮᱞᱟ, ᱚᱛ ᱩᱴᱟᱹ ᱫᱚ ᱥᱩᱠᱨᱤ ᱵᱚ ᱢᱮᱛᱟ ᱠᱚ ᱠᱟᱱᱟ᱾ ᱦᱳᱭ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱪᱚᱞᱚ ᱧᱮᱞᱟᱵᱚᱱ, ᱛᱮᱦᱮᱧ ᱠᱤᱪᱷᱩ ᱟᱭᱳ ᱦᱚᱲ ᱠᱚ ᱥᱮ ᱵᱟᱵᱟ ᱦᱚᱲ ᱠᱚᱣᱟᱜ ᱤᱱᱴᱟᱨᱵᱷᱤᱭᱩ ᱵᱚ ᱦᱟᱛᱟᱣᱟ᱾ ᱟᱨ ᱱᱚᱣᱟ ᱨᱮᱫᱚ ᱱᱟᱦᱟᱜ ᱵᱷᱮᱱᱛᱟ ᱠᱟᱛᱷᱟ ᱠᱚ ᱟᱨ ᱠᱤᱪᱷᱩ ᱜᱟᱱ ᱠᱩᱠᱞᱤ ᱠᱚ ᱠᱩᱠᱞᱤᱜᱼᱟ ᱠᱚ, ᱦᱮᱸ ᱥᱮ, ᱛᱤᱱᱟᱹᱜ ᱜᱟᱱ ᱛᱮᱞᱟ ᱠᱚ ᱮᱢ ᱫᱟᱲᱮᱭᱟᱜ ᱠᱟᱱᱟ, ᱛᱤᱱᱟᱹᱜ ᱜᱟᱱ ᱵᱟᱠᱚ ᱮᱢ ᱫᱟᱲᱮᱭᱟᱜ ᱠᱟᱱᱟ᱾ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱟᱲᱟᱭᱟᱵᱚᱱ᱾ ᱚᱠᱟ ᱠᱷᱚᱱ ᱯᱮ ᱦᱤᱡᱩᱜ ᱠᱟᱱᱟ? ᱢᱟᱭᱤᱠ ᱵᱮᱱ ᱥᱟᱵᱟ᱾ ᱥᱟᱵ ᱵᱤᱱ᱾ ᱚᱠᱟ ᱠᱷᱚᱱ ᱵᱮᱱ ᱦᱤᱡᱩᱜ ᱠᱟᱱᱟ ᱟᱵᱮᱱ? ᱥᱩᱨ ᱠᱷᱚᱱᱟᱜ ᱜᱮ, ᱠᱷᱤᱲᱤ ᱟᱛᱳ ᱠᱷᱚᱱᱟᱜ᱾ ᱧᱩᱛᱩᱢ ᱫᱚ ᱪᱮᱫ ᱛᱟᱵᱮᱱ? ᱧᱩᱛᱩᱢ, ᱧᱩᱛᱩᱢ? ᱪᱟᱢᱯᱟ᱾ ᱟᱪᱪᱷᱟ, ᱟᱵᱮᱱ ᱴᱷᱮᱱ ᱵᱟᱨᱭᱟ ᱱᱟᱜ ᱠᱩᱠᱞᱤ᱾ ᱟᱪᱪᱷᱟ, ᱰᱷᱮᱞᱠᱟ ᱞᱟᱛᱟᱨ ᱯᱚᱴᱚᱢ ᱡᱤᱞ ᱪᱮᱫ ᱵᱚᱱ ᱢᱮᱱᱫᱟ? ᱰᱷᱮᱞᱠᱟ ᱞᱟᱛᱟᱨ ᱯᱚᱴᱚᱢ ᱡᱤᱞ, ᱜᱚᱲᱚ ᱯᱮ ᱦᱟᱛᱟᱣ ᱫᱟᱲᱮᱭᱟᱜᱼᱟ᱾ ᱰᱷᱮᱞᱠᱟ ᱞᱟᱛᱟᱨ ᱯᱚᱴᱚᱢ ᱡᱤᱞ᱾ ᱨᱚᱠᱚᱡ᱾ ᱪᱮᱞᱮ? ᱜᱚᱸᱜᱷᱟ᱾ ᱟᱹᱰᱤ ᱟᱭᱢᱟ ᱥᱟᱨᱦᱟᱣ᱾ ᱴᱷᱤᱠ, ᱡᱚᱛᱷᱟᱛ ᱛᱮᱞᱟ ᱠᱟᱱᱟ, ᱜᱚᱸᱜᱷᱟ ᱵᱟᱠᱷᱟᱱ ᱨᱚᱠᱚᱡ ᱦᱩᱭᱩᱜᱼᱟ᱾ ᱱᱚᱣᱟ ᱰᱷᱮᱞᱠᱟ ᱞᱟᱛᱟᱨ ᱯᱚᱴᱚᱢ ᱡᱤᱞ ᱫᱚ᱾ ᱟᱨ ᱢᱤᱫᱴᱟᱝ ᱠᱩᱠᱞᱤ ᱛᱟᱦᱮᱱ ᱠᱟᱱᱟ, ᱚᱛ ᱩᱴᱟᱹ, ᱚᱛ ᱩᱴᱟᱹ ᱫᱚ ᱪᱤᱞᱤ ᱵᱚᱱ ᱢᱮᱛᱟ ᱠᱚ ᱠᱟᱱᱟ? ᱥᱩᱠᱨᱤ᱾ ᱟᱹᱰᱤ ᱡᱚᱛᱷᱟᱛ ᱛᱮᱞᱟ, ᱥᱩᱠᱨᱤ ᱜᱮ ᱦᱩᱭᱩᱜᱼᱟ᱾ ᱟᱨ ᱟᱯᱮ ᱱᱚᱛᱮ ᱡᱟᱦᱟᱸ ᱞᱟᱹᱭ ᱫᱟᱲᱮᱭᱟᱜᱼᱟ ᱯᱮ? ᱨᱚᱴᱮ ᱢᱟᱲᱚᱢ ᱪᱮᱫ ᱵᱚ ᱢᱮᱱᱟ? ᱨᱚᱴᱮ ᱢᱟᱲᱚᱢ, ᱨᱚᱴᱮ ᱢᱟᱲᱚᱢ ᱞᱟᱹᱭ ᱫᱟᱲᱮᱭᱟᱜᱼᱟ ᱯᱮ? ᱨᱚᱴᱮ ᱢᱟᱲᱚᱢ, ᱨᱚᱴᱮ ᱢᱟᱲᱚᱢ᱾ ᱵᱟᱝ, ᱟᱹᱵᱤᱱ? ᱞᱟᱹᱭ ᱫᱟᱲᱮᱭᱟᱜᱼᱟ ᱯᱮ? ᱜᱚᱲᱚ ᱯᱮ ᱦᱟᱛᱟᱣ ᱫᱟᱲᱮᱭᱟᱜᱼᱟ, ᱜᱚᱲᱚ ᱦᱟᱛᱟᱣ ᱫᱟᱲᱮᱭᱟᱜᱼᱟ ᱯᱮ᱾ ᱟᱪᱪᱷᱟ, ᱡᱩᱫᱤ ᱚᱱᱟ ᱵᱟᱯᱮ ᱞᱟᱹᱭ ᱫᱟᱲᱮᱭᱟᱜ ᱠᱟᱱᱟ, ᱟᱨ ᱮᱴᱟᱜ, ᱟᱨ ᱠᱩᱠᱞᱤ, ᱪᱷᱟᱛᱟ ᱫᱟᱨᱮ, ᱪᱷᱟᱛᱟ ᱫᱟᱨᱮ ᱫᱚ ᱪᱤᱞᱤ ᱠᱚ ᱢᱮᱛᱟ ᱠᱚᱣᱟ? ᱞᱟᱹᱭ ᱫᱟᱲᱮᱭᱟᱜᱼᱟ? ᱟᱢ ᱢᱟᱹᱭ, ᱟᱢ ᱞᱟᱹᱭ ᱢᱮ᱾ ᱪᱷᱟᱛᱟ ᱫᱟᱨᱮ ᱪᱤᱞᱤ ᱠᱚ ᱢᱮᱛᱟ ᱠᱚᱣᱟ? ᱡᱟᱶᱟᱭ᱾ ᱟᱹᱰᱤ ᱱᱟᱯᱟᱭ, ᱡᱚᱛᱷᱟᱛ ᱛᱮᱞᱟ, ᱪᱷᱟᱛᱟ ᱫᱟᱨᱮ ᱫᱚ ᱡᱟᱶᱟᱭ ᱠᱚ ᱢᱮᱛᱟ ᱠᱚᱣᱟ᱾ ᱟᱨ ᱱᱚᱛᱮ ᱠᱷᱚᱱ ᱞᱟᱹᱭ ᱫᱟᱲᱮᱭᱟᱜᱼᱟ ᱯᱮ, ᱛᱚᱣᱟ ᱫᱟᱨᱮ, ᱛᱚᱣᱟ ᱫᱟᱨᱮ ᱪᱤᱞᱤ ᱠᱚ ᱢᱮᱛᱟ ᱠᱚᱣᱟ? ᱛᱚᱣᱟ ᱫᱟᱨᱮ᱾ ᱡᱟᱱᱟᱢ ᱟᱭᱳ᱾ ᱟᱹᱰᱤ ᱡᱚᱛᱷᱟᱛ ᱛᱮᱞᱟ᱾ ᱛᱚᱣᱟ ᱫᱟᱨᱮ ᱫᱚ ᱡᱟᱱᱟᱢ ᱟᱭᱳ ᱠᱚ ᱢᱮᱛᱟ ᱠᱚᱣᱟ᱾ ᱟᱨ ᱢᱤᱫᱴᱟᱝ ᱡᱟᱦᱟᱸ ᱠᱩᱠᱞᱤ ᱛᱟᱦᱮᱸ ᱠᱟᱱᱟ ᱨᱚᱴᱮ ᱢᱟᱲᱚᱢ, ᱚᱱᱟ ᱫᱚ ᱫᱟᱜ ᱵᱚ ᱢᱮᱱᱮᱜᱼᱟ, ᱦᱮᱸ ᱥᱮ? ᱨᱚᱴᱮ ᱢᱟᱲᱚᱢ ᱦᱚᱸ ᱫᱟᱜ ᱵᱚ ᱢᱮᱱᱮᱜᱼᱟ᱾ ᱪᱚᱞᱚ, ᱟᱹᱰᱤ ᱟᱭᱢᱟ ᱥᱟᱨᱦᱟᱣ᱾ ᱦᱮᱸ ᱥᱮ, ᱟᱞᱮ ᱯᱟᱦᱴᱟ ᱠᱷᱚᱱ ᱢᱟ ᱡᱟᱦᱟᱱᱟᱜ ᱜᱤᱯᱷᱴ ᱦᱟᱸᱜ ᱵᱟᱝ ᱮᱢᱚᱜ ᱠᱟᱱᱟ, ᱡᱟᱦᱟᱸ ᱛᱤᱥ ᱫᱩᱣᱟᱹᱨ ᱞᱮ ᱦᱤᱡᱩᱜᱼᱟ, ᱜᱤᱯᱷᱴ ᱫᱚ ᱱᱤᱦᱟᱹᱛ ᱞᱮ ᱮᱢᱟ, ᱦᱮᱸ ᱥᱮ? ᱛᱟᱦᱞᱮ ᱴᱷᱤᱠ ᱜᱮᱭᱟ᱾ ᱟᱞᱮ ᱫᱚ ᱦᱟᱸᱜ ᱧᱮᱧᱮᱞ ᱢᱚᱴᱚᱨ ᱯᱟᱨᱵᱚᱱ᱾ ᱟᱪᱪᱷᱟ, ᱟᱪᱪᱷᱟ, ᱢᱚᱴᱚᱨ ᱯᱟᱨᱵᱚᱱ ᱵᱟ᱾ ᱟᱪᱪᱷᱟ, ᱟᱹᱵᱤᱱᱟᱜ ᱯᱳᱭᱞᱳ ᱵᱷᱮᱱᱛᱟ ᱠᱟᱛᱷᱟ ᱠᱟᱱᱟ, ᱰᱷᱮᱞᱠᱟ ᱞᱟᱛᱟᱨ ᱯᱚᱴᱚᱢ ᱡᱤᱞ ᱫᱚ ᱪᱤᱞᱤ ᱵᱚ ᱢᱮᱛᱟ ᱠᱚᱣᱟ? ᱚᱱᱟ ᱠᱷᱟᱱ ᱜᱮᱛᱚ᱾ ᱰᱷᱮᱞᱠᱟ ᱞᱟᱛᱟᱨ ᱯᱚᱴᱚᱢ ᱡᱤᱞ, ᱜᱚᱲᱚ ᱯᱮ ᱦᱟᱛᱟᱣ ᱫᱟᱲᱮᱭᱟᱜᱼᱟ᱾ ᱟᱹᱞᱤᱧ, ᱢᱟᱱᱮ, ᱜᱚᱲᱚ ᱯᱮ ᱟᱥᱟ ᱛᱮᱫᱚ, ᱟᱹᱞᱤᱧ ᱟᱥᱟ ᱛᱮᱫᱚ ᱠᱚ ᱞᱟᱹᱭᱟ, ᱪᱤᱞᱤ ᱠᱚ ᱢᱮᱛᱟ ᱠᱚᱣᱟ, ᱜᱚᱝᱜᱷᱟ ᱠᱚ ᱥᱮ ᱪᱤᱞᱤ ᱠᱚᱠᱚ ᱢᱮᱛᱟ ᱠᱚᱣᱟ? ᱟᱹᱰᱤ ᱡᱚᱛᱷᱟᱛ ᱛᱮᱞᱟ, ᱜᱚᱝᱜᱷᱟ ᱜᱮ, ᱜᱚᱝᱜᱷᱟ ᱨᱚᱠᱚᱡ ᱜᱮ᱾ ᱯᱟᱞᱮᱱ ᱠᱷᱟᱱ᱾ ᱦᱳᱭ᱾ ᱟᱹᱞᱤᱧᱟᱜ ᱩᱱᱟᱹᱜ ᱤᱭᱟᱹ ᱫᱚ ᱵᱟᱝᱟ᱾ ᱦᱳᱭ᱾ ᱢᱟᱱᱮ, ᱠᱚᱱᱯᱷᱟᱨᱢᱮᱥ ᱫᱚ ᱵᱟᱝ ᱠᱟᱱᱟ, ᱢᱟᱱᱮ, ᱟᱸᱡᱚᱢ ᱵᱟᱲᱟ ᱟᱠᱟᱫ ᱠᱚᱣᱟᱞᱤᱧ ᱦᱟᱲᱟᱢ ᱠᱚ᱾ ᱦᱮᱸ, ᱰᱷᱮᱞᱠᱟ ᱞᱟᱛᱟᱨ ᱯᱚᱴᱚᱢ ᱡᱤᱞ ᱫᱚ ᱜᱚᱝᱜᱷᱟ ᱨᱚᱠᱚᱡ ᱤᱱᱠᱩ ᱦᱩᱭᱩᱜᱼᱟ᱾ ᱦᱳᱭ, ᱴᱷᱤᱠ᱾ ᱤᱱᱠᱩ ᱜᱮ, ᱤᱱᱠᱩ ᱜᱮᱞᱤᱧ ᱟᱥᱟ ᱵᱟᱲᱟ ᱠᱚᱣᱟ᱾ ᱟᱨ ᱫᱚᱥᱟᱨ ᱠᱩᱠᱞᱤ ᱠᱟᱱᱟ, ᱪᱷᱟᱛᱟ ᱫᱟᱨᱮ ᱪᱤᱞᱤ ᱠᱚ ᱢᱮᱛᱟ ᱠᱚᱣᱟ? ᱟᱹᱵᱤᱱ ᱞᱟᱹᱭ ᱫᱟᱲᱮᱭᱟᱜ ᱵᱤᱱ? ᱪᱷᱟᱛᱟ ᱫᱟᱨᱮ? ᱪᱷᱟᱛᱟ ᱫᱟᱨᱮ? ᱦᱳᱭ, ᱦᱳᱭ᱾ ᱪᱷᱟᱛᱟ ᱫᱟᱨᱮ ᱫᱚ ᱟᱫᱚ ᱪᱮᱫ ᱦᱟᱸᱜ? ᱢᱟᱱᱮ, ᱢᱟᱹᱱᱢᱤ ᱤᱫᱤ ᱠᱟᱛᱮ ᱠᱷᱟᱱ ᱫᱚ ᱪᱷᱟᱛᱟ ᱫᱟᱨᱮ ᱫᱚ ᱦᱟᱸᱜ ᱡᱟᱶᱟᱭ᱾ ᱟᱹᱰᱤ ᱱᱟᱯᱟᱭ ᱛᱮᱞᱟ᱾ ᱡᱟᱶᱟᱭ ᱜᱮ, ᱪᱷᱟᱛᱟ ᱫᱟᱨᱮ ᱡᱟᱶᱟᱭ ᱜᱮᱵᱚᱱ ᱢᱮᱛᱟ ᱠᱚ ᱠᱟᱱᱟ᱾ ᱟᱹᱵᱤᱱ ᱯᱟᱹᱨᱤ ᱞᱟᱹᱭ ᱵᱤᱱ, ᱛᱚᱣᱟ ᱫᱟᱨᱮ ᱫᱚ ᱪᱤᱞᱤ ᱵᱚᱱ ᱢᱮᱛᱟ ᱠᱚᱣᱟ? ᱪᱮᱫ ᱞᱮᱠᱟ ᱵᱤᱱ ᱞᱟᱹᱭ ᱠᱮᱜᱼᱟ? ᱛᱚᱣᱟ ᱫᱟᱨᱮ, ᱛᱚᱣᱟ ᱫᱟᱨᱮ᱾ ᱟᱭᱳ, ᱟᱭᱳ᱾ ᱮᱠᱫᱚᱢ ᱟᱹᱰᱤ ᱟᱨ ᱟᱭᱢᱟ ᱥᱟᱨᱦᱟᱣ, ᱛᱚᱣᱟ ᱫᱟᱨᱮ ᱦᱩᱭᱩᱜᱼᱟ ᱠᱚ ᱟᱭᱳ ᱜᱮ᱾ ᱟᱨ ᱢᱤᱫᱴᱟᱝ ᱠᱩᱠᱞᱤ, ᱦᱮᱸ ᱥᱮ, ᱨᱚᱴᱮ ᱢᱟᱲᱚᱢ ᱞᱟᱹᱭ ᱫᱟᱲᱮᱭᱟᱜᱼᱟ ᱯᱮ, ᱨᱚᱴᱮ ᱢᱟᱲᱚᱢ? ᱵᱟᱝᱟ, ᱚᱱᱟ ᱞᱮᱠᱟ ᱛᱮᱫᱚ ᱨᱚᱴᱮ ᱢᱟᱲᱚᱢ, ᱜᱚᱲᱚ ᱯᱮ ᱦᱟᱛᱟᱣ ᱫᱟᱲᱮᱭᱟᱜᱼᱟ᱾ ᱜᱚᱲᱚ ᱥᱚᱯᱚᱦᱚᱫ ᱨᱮᱫᱚ ᱟᱞᱮ ᱢᱟ ᱯᱮ ᱦᱚᱲ ᱜᱮ ᱢᱮᱱᱟᱜ ᱞᱮᱭᱟ, ᱢᱤᱫ ᱦᱳᱭ, ᱦᱳᱭ, ᱟᱯᱮ ᱢᱮᱱᱟᱜ ᱞᱮ᱾ ᱞᱟᱹᱭ ᱫᱟᱲᱮᱭᱟᱜ ᱠᱷᱟᱱ ᱯᱮ᱾ ᱟᱨ ᱚᱱᱠᱟ ᱢᱟ ᱠᱷᱮᱭᱟᱞ ᱵᱟᱹᱱᱩᱜ ᱟᱱᱟ᱾ ᱨᱚᱴᱮ ᱢᱟᱲᱚᱢ ᱫᱚ ᱫᱟᱜ ᱵᱚ ᱢᱮᱱᱮᱜᱼᱟ᱾ ᱟᱪᱪᱷᱟ᱾ ᱨᱚᱴᱮ ᱢᱟᱲᱚᱢ ᱚᱱᱠᱟ ᱫᱚ ᱦᱟᱸᱜ, ᱢᱟᱱᱮ ᱟᱪᱪᱷᱟ, ᱟᱹᱵᱤᱱ ᱞᱟᱹᱭ ᱵᱮᱱ ᱥᱮ, ᱛᱩᱭᱩ ᱫᱮᱨᱮᱧ ᱫᱚ ᱪᱮᱫ ᱠᱚ ᱢᱮᱱᱟ? ᱛᱩᱭᱩ ᱫᱮᱨᱮᱧ? ᱟᱞᱮ ᱡᱚᱛᱚ ᱚᱲᱟᱜ ᱨᱮᱜᱮ ᱢᱮᱱᱟᱜᱼᱟ᱾ ᱟᱞᱮ ᱦᱤᱥᱟᱹᱵ ᱥᱮᱫ ᱛᱮᱢᱟ ᱚᱱᱟ ᱞᱤᱧ ᱞᱟᱹᱭ ᱟᱵᱤᱱ ᱠᱟᱱᱟ᱾ ᱦᱮᱸ᱾ ᱢᱮᱱᱟᱜᱼᱟ ᱱᱚᱣᱟ? ᱦᱮᱸ, ᱯᱩᱨᱟᱹ, ᱯᱩᱨᱟᱹ ᱟᱸᱡᱚᱢᱚᱜ ᱠᱟᱱᱟ᱾ ᱟᱞᱮ ᱦᱤᱥᱟᱹᱵ ᱛᱮᱫᱚ ᱚᱱᱟ ᱰᱤᱜᱽ ᱵᱟᱸᱫᱷ ᱠᱚᱨᱮ ᱫᱚ ᱦᱟᱲᱟᱢ ᱠᱚᱠᱚ ᱞᱟᱹᱭ ᱵᱟᱲᱟᱭᱟ᱾ ᱦᱳᱭ, ᱦᱳᱭ᱾ ᱢᱟᱱᱮ ᱢᱟᱨᱮ ᱜᱚᱰᱟ ᱨᱮᱱᱟᱜ᱾ ᱟᱹᱰᱤ ᱱᱟᱯᱟᱭ, ᱟᱹᱰᱤ ᱱᱟᱯᱟᱭ, ᱡᱚᱛᱷᱟᱛ ᱛᱮᱞᱟ᱾ ᱛᱩᱭᱩ ᱫᱮᱨᱮᱧ ᱫᱚ ᱤᱭᱟᱹ ᱜᱮ ᱵᱚᱱ ᱢᱮᱛᱟᱜᱼᱟ, ᱢᱟᱹᱨᱤᱪ ᱜᱮ ᱵᱚᱱ ᱢᱮᱛᱟᱜᱼᱟ᱾ ᱢᱟᱹᱨᱤᱪ ᱡᱚ ᱥᱮ ᱢᱟᱹᱨᱤᱪ ᱡᱚ᱾ ᱟᱹᱰᱤ ᱱᱟᱯᱟᱭ᱾ ᱚᱱᱟ ᱛᱚᱵᱮ ᱟᱹᱰᱤ ᱟᱭᱢᱟ ᱥᱟᱨᱦᱟᱣ, ᱟᱹᱰᱤ ᱱᱟᱯᱟᱭ ᱛᱮᱞᱟ ᱵᱮᱱ ᱮᱢ ᱠᱟᱫᱟ᱾ ᱟᱹᱰᱤ ᱟᱹᱰᱤ thank you, ᱥᱟᱨᱦᱟᱣ ᱜᱮ, ᱥᱟᱨᱦᱟᱣ ᱜᱮ᱾ ᱟᱨ ᱡᱟᱦᱟᱱᱟᱜ ᱚᱱᱠᱟᱱᱟᱜ ᱥᱤᱨᱯᱟᱹ ᱦᱚᱸ ᱵᱟᱞᱮ ᱮᱢ ᱫᱟᱲᱮᱭᱟᱜ ᱠᱟᱱᱟ, ᱱᱟᱣᱟ ᱜᱮᱭᱟᱞᱮ᱾ ᱡᱟᱦᱟᱸ ᱛᱤᱥ ᱱᱚᱣᱟ ᱫᱚ ᱢᱩᱴᱩᱨ ᱠᱷᱟᱢ ᱯᱟᱛᱟ ᱨᱮ ᱧᱟᱯᱟᱢ ᱮᱱᱟ ᱵᱚᱱ, ᱨᱚᱯᱚᱲ ᱮᱱᱟ ᱵᱚᱱ᱾ ᱟᱹᱰᱤ ᱟᱹᱰᱤ ᱠᱩᱥᱤ᱾ ᱠᱤᱪᱷᱩ ᱟᱯᱮᱭᱟᱜ ᱦᱚᱸ ᱤᱭᱩᱴᱩᱵᱽ ᱫᱤᱥᱚᱢ ᱦᱚᱲ ᱠᱚ ᱧᱮᱞ ᱯᱮᱭᱟ, ᱦᱮᱸ ᱥᱮ? ᱟᱹᱰᱤ ᱨᱟᱹᱥᱠᱟᱹ, ᱨᱟᱹᱥᱠᱟᱹ ᱵᱩᱡᱷᱟᱹᱣ ᱮᱱᱟ ᱛᱚ? ᱪᱚᱞᱚ, ᱟᱹᱰᱤ ᱟᱭᱢᱟ ᱥᱟᱨᱦᱟᱣ᱾ ᱴᱷᱤᱠ ᱜᱮᱭᱟ, ᱦᱮᱸ? ᱦᱮᱸ, ᱴᱷᱤᱠ ᱜᱮᱭᱟ, ᱴᱷᱤᱠ᱾ ᱢᱟ, ᱟᱹᱰᱤ thanks, thanks. Thank you, thank you. ᱟᱹᱞᱤᱧᱟᱜ ᱧᱩᱛᱩᱢ ᱫᱚ ᱦᱟᱸᱜ ᱡᱚᱜᱚᱱᱱᱟᱛᱷ ᱵᱮᱥᱨᱟ᱾ ᱡᱚᱜᱚᱱᱱᱟᱛᱷ᱾ ᱟᱨ ᱱᱮᱰᱨᱟ ᱠᱞᱟᱥᱮᱥ ᱥᱟᱨᱪ ᱞᱮᱠᱷᱟᱱ ᱜᱮ ᱦᱤᱡᱩᱜᱼᱟ᱾ ᱱᱮᱰᱨᱟ ᱠᱞᱟᱥᱮᱥ᱾ ᱦᱳᱭ, NEDRA classes search ᱞᱮᱠᱷᱟᱱ ᱦᱤᱡᱩᱜᱼᱟ᱾ ᱦᱮᱸ᱾ ᱛᱚᱵᱮ ᱟᱹᱛᱩ ᱛᱟᱹᱵᱤᱱ ᱫᱚ? ᱟᱹᱞᱤᱧᱟᱜ ᱫᱚ ᱦᱟᱸᱜ ᱱᱮᱰᱨᱟ ᱜᱟᱹᱵᱟᱹᱨᱤᱭᱟᱹ ᱵᱮᱱ ᱟᱸᱡᱚᱢ ᱟᱠᱟᱫ, ᱱᱮᱰᱨᱟ ᱜᱟᱹᱵᱟᱹᱨᱤᱭᱟᱹ᱾ ᱦᱮᱸ ᱥᱮ? ᱜᱟᱹᱵᱟᱹᱨᱤᱭᱟᱹ ᱵᱟᱝ? ᱦᱳᱭ᱾ ᱚ, ᱛᱚᱵᱮ ᱟᱵᱚ ᱥᱩᱨ ᱥᱩᱯᱩᱨ ᱦᱚᱲ ᱠᱟᱱ ᱜᱮᱭᱟ ᱵᱚᱱ᱾ ᱦᱳᱭ, ᱛᱚᱵᱮ ᱛᱚ ᱧᱟᱯᱟᱢ ᱜᱮᱭᱟ ᱵᱚᱱ ᱦᱟᱸᱜ ᱡᱟᱦᱟᱸ ᱛᱤᱥ, ᱦᱮᱸ ᱥᱮ? ᱧᱟᱯᱟᱢ ᱟᱵᱚ ᱡᱩᱨᱠᱤ ᱯᱟᱛᱟ ᱨᱮ, ᱡᱩᱨᱠᱤ ᱨᱮ᱾ ᱟᱞᱮ ᱱᱟᱜ ᱚᱸᱰᱮ, ᱦᱮᱸ, ᱦᱳᱭ, ᱡᱩᱨᱠᱤ ᱫᱚ ᱟᱞᱮ ᱯᱟᱛᱟ ᱞᱮ ᱤᱫᱤᱭᱟ ᱟᱞᱮ ᱜᱮ ᱦᱟᱸᱜ, ᱟᱹᱛᱩ ᱠᱷᱚᱱ ᱜᱮ᱾ ᱛᱚᱵᱮ ᱪᱚᱞᱚ, ᱟᱹᱰᱤ ᱟᱭᱢᱟ ᱥᱟᱨᱦᱟᱣ, ᱫᱮᱞᱟ ᱟᱢ ᱜᱮ᱾ ᱟᱹᱰᱤ ᱟᱹᱰᱤ ᱥᱟᱹᱜᱩᱱ ᱥᱟᱨᱦᱟᱣ, ᱟᱹᱰᱤ ᱥᱟᱹᱜᱩᱱ ᱥᱟᱨᱦᱟᱣ᱾ ᱴᱷᱤᱠ ᱜᱮᱭᱟ, ᱦᱮᱸ᱾ ᱱᱚᱝᱠᱟ ᱜᱮ ᱯᱟᱛᱟ ᱠᱚᱨᱮ ᱵᱚᱱ ᱧᱟᱯᱟᱢ ᱵᱟᱲᱟᱜᱼᱟ᱾ ᱮᱠᱫᱚᱢ ᱴᱷᱤᱠ, ᱴᱷᱤᱠ᱾ ᱵᱮᱱᱟᱣ ᱟᱵᱚᱱ᱾ ᱴᱷᱤᱠ ᱜᱮᱭᱟ, ᱢᱟ ᱫᱤᱥᱚᱢ ᱦᱚᱲ ᱱᱚᱣᱟ ᱧᱮᱞᱮᱫᱼᱟ ᱠᱚ, ᱫᱤᱥᱚᱢ ᱦᱚᱲ ᱠᱚ ᱧᱮᱞ ᱫᱟᱲᱮᱭᱟᱯᱮᱭᱟ ᱛᱚ? ᱦᱮᱸ, ᱴᱷᱤᱠ, ᱴᱷᱤᱠ᱾ ᱮᱠᱫᱚᱢ, ᱮᱠᱫᱚᱢ᱾ ᱴᱷᱤᱠ ᱜᱮᱭᱟ ᱛᱚᱵᱮ, ᱦᱮᱸ? ᱢᱤᱫ ᱵᱟᱨ ᱠᱟᱛᱷᱟ ᱞᱟᱹᱭ ᱟᱵᱮᱱ᱾ ᱡᱟᱦᱟᱱᱟᱜ ᱞᱟᱹᱭ ᱵᱮᱱ᱾ ᱴᱷᱤᱠ᱾ ᱟᱹᱰᱤ ᱢᱚᱡᱟ ᱵᱩᱡᱷᱟᱹᱣ ᱮᱱᱟ ᱛᱚ? ᱦᱮᱸ, ᱵᱮᱴᱟ, ᱵᱚᱞᱚ, ᱵᱚᱞᱚ, ᱦᱩᱭᱥᱤᱞ ᱵᱟᱡᱟᱣ᱾ ᱴᱷᱤᱠ ᱜᱮᱭᱟ ᱛᱚ? ᱦᱩᱭᱥᱤᱞ ᱵᱟᱡᱟᱣ ᱛᱷᱚᱲᱟ᱾ ᱵᱚᱛᱚᱨ, ᱵᱚᱛᱚᱨ, ᱴᱷᱤᱠ ᱜᱮᱭᱟ, ᱦᱮᱸ? ᱦᱳᱭ, ᱦᱳᱭ᱾ ᱟᱹᱞᱤᱧ ᱫᱚ ᱱᱚᱱᱫᱚ ᱠᱟᱱᱟ᱾ ᱟᱪᱪᱷᱟ, ᱱᱚᱱᱫᱚ ᱠᱟᱱᱟ᱾ ᱧᱩᱛᱩᱢ ᱫᱚ ᱱᱟᱦᱟᱜ? ᱟᱹᱞᱤᱧᱟᱜ ᱧᱩᱛᱩᱢ? ᱦᱳᱭ, ᱦᱳᱭ᱾ ᱫᱟᱱᱜᱤ ᱢᱩᱨᱢᱩ᱾ ᱟᱪᱪᱷᱟ, ᱫᱟᱱᱜᱤ ᱢᱩᱨᱢᱩ᱾ ᱟᱫᱚ ᱟᱹᱵᱤᱱᱟᱜ ᱯᱩᱭᱞᱩ ᱠᱩᱠᱞᱤ ᱠᱟᱱᱟ, ᱪᱷᱟᱛᱟ ᱫᱟᱨᱮ ᱪᱤᱞᱤ ᱠᱚ ᱢᱮᱛᱟ ᱠᱚᱣᱟ? ᱪᱷᱟᱛᱟ ᱫᱟᱨᱮ, ᱱᱚᱣᱟ ᱢᱟᱭᱤᱠ ᱥᱩᱨ ᱧᱚᱜ ᱵᱤᱱ᱾ ᱪᱷᱟᱛᱟ ᱫᱟᱨᱮ ᱪᱤᱞᱤ ᱠᱚ ᱢᱮᱛᱟ ᱠᱚᱣᱟ? ᱦᱳᱭ, ᱪᱷᱟᱛᱟ ᱫᱟᱨᱮ, ᱱᱚᱰᱮ ᱢᱟᱭᱤᱠ ᱴᱟ ᱱᱚᱣᱟ ᱥᱩᱨ ᱵᱤᱱ᱾ ᱪᱷᱟᱛᱟ ᱫᱟᱨᱮ ᱪᱤᱞᱤ ᱠᱚ ᱢᱮᱛᱟ ᱠᱚᱣᱟ? ᱪᱷᱟᱛᱟ ᱫᱟᱨᱮ ᱪᱤᱞᱤ ᱠᱚ ᱢᱮᱛᱟ ᱠᱚᱣᱟ? ᱜᱚᱲᱚ ᱯᱮ ᱦᱟᱛᱟᱣ ᱫᱟᱲᱮᱭᱟᱜᱼᱟ, ᱜᱚᱲᱚ᱾ ᱪᱷᱟᱛᱟ ᱫᱟᱨᱮ, ᱟᱹᱵᱤᱱ ᱞᱟᱹᱭ ᱫᱟᱲᱮᱭᱟᱜ ᱵᱤᱱ, ᱪᱷᱟᱛᱟ ᱫᱟᱨᱮ? ᱟᱹᱞᱤᱧ ᱫᱚ ᱜᱮᱛᱚ ᱡᱷᱟᱴᱟ ᱫᱟᱨᱮ ᱪᱤᱞᱤ ᱠᱚ ᱢᱮᱛᱟ ᱠᱚᱣᱟ? ᱯᱚᱨᱤᱵᱟᱨ, ᱯᱚᱨᱤᱵᱟᱨ᱾ ᱯᱚᱨᱤᱵᱟᱨ ᱠᱚ ᱢᱮᱛᱟ ᱠᱚᱣᱟ᱾ ᱟᱪᱪᱷᱟ, ᱦᱮᱸ? ᱯᱚᱨᱤᱵᱟᱨ ᱠᱚ ᱢᱮᱛᱟ ᱠᱚᱣᱟ, ᱯᱚᱨᱤᱵᱟᱨ᱾ ᱟᱨ ᱪᱷᱟᱛᱟ ᱫᱟᱨᱮ ᱫᱚ ᱦᱩᱭᱩᱜ ᱠᱟᱱᱟ ᱠᱚ ᱡᱟᱶᱟᱭ ᱠᱚ ᱢᱮᱛᱟ ᱠᱚᱣᱟ᱾ ᱦᱳᱭ ᱛᱚ ᱜᱚ ᱵᱟᱹᱵᱩ, ᱦᱳᱭ, ᱦᱳᱭ᱾ ᱯᱚᱨᱤᱵᱟᱨ, ᱦᱳᱭ, ᱦᱳᱭ, ᱯᱚᱨᱤᱵᱟᱨ, ᱦᱳᱭ᱾ ᱯᱚᱨᱤᱵᱟᱨ᱾ ᱦᱳᱭ᱾ ᱯᱚᱨᱤᱵᱟᱨ ᱠᱚ ᱢᱮᱛᱟ ᱠᱚᱣᱟ᱾ ᱦᱳᱭ, ᱴᱷᱤᱠ, ᱴᱷᱤᱠ, ᱴᱷᱤᱠ᱾ ᱯᱚᱨᱤᱵᱟᱨ ᱠᱚ ᱢᱮᱛᱟ ᱠᱚᱣᱟ᱾ ᱟᱫᱚ ᱟᱨ ᱢᱤᱫᱴᱟᱝ ᱠᱩᱠᱞᱤ, ᱛᱚᱣᱟ ᱫᱟᱨᱮ ᱫᱚ ᱪᱤᱞᱤ ᱠᱚ ᱢᱮᱛᱟ ᱠᱚᱣᱟ? ᱟᱭᱳ, ᱟᱭᱳ᱾ ᱟᱹᱰᱤ ᱡᱚᱛᱷᱟᱛ ᱛᱮᱞᱟ, ᱟᱹᱰᱤ ᱱᱟᱯᱟᱭ ᱜᱮᱯᱮ ᱵᱟᱰᱟᱭ᱾ ᱛᱚᱣᱟ ᱫᱟᱨᱮ ᱫᱚ ᱟᱭᱳ ᱠᱚ ᱢᱮᱛᱟ ᱠᱚᱣᱟ᱾ ᱦᱚᱸ᱾ ᱟᱨ ᱢᱤᱫᱴᱟᱝ ᱠᱩᱠᱞᱤ, ᱟᱵᱮᱱ ᱞᱟᱹᱭ ᱵᱮᱱ, ᱰᱷᱮᱞᱠᱟ ᱞᱟᱛᱟᱨ ᱯᱚᱴᱚᱢ ᱡᱤᱞ ᱫᱚ ᱪᱤᱞᱤ ᱠᱚ ᱢᱮᱛᱟ ᱠᱚᱣᱟ? ᱰᱷᱮᱞᱠᱟ ᱞᱟᱛᱟᱨ ᱯᱚᱴᱚᱢ ᱡᱤᱞ᱾ ᱚᱱᱟ ᱫᱚ ᱵᱟᱞᱮ ᱵᱟᱲᱟᱭᱟ ᱟᱞᱮ᱾ ᱟᱵᱮᱱ? ᱜᱩᱰᱩ᱾ ᱜᱚᱲᱚ ᱦᱚᱸᱯᱮ ᱦᱟᱛᱟᱣ ᱫᱟᱲᱮᱭᱟᱜᱼᱟ᱾ ᱰᱷᱮᱞᱠᱟ ᱞᱟᱛᱟᱨ ᱯᱚᱴᱚᱢ ᱡᱤᱞ ᱜᱩᱰᱩ ᱫᱚ ᱵᱟᱝᱜᱮ, ᱟᱨᱦᱚᱸ ᱫᱟᱜ ᱨᱮ ᱪᱤᱞᱤ ᱵᱚᱱ ᱦᱟᱛᱟᱣ ᱠᱚᱣᱟ? ᱟᱨᱦᱚᱸ ᱢᱮᱱᱟᱜ ᱠᱚᱣᱟ᱾ ᱨᱚᱠᱚᱡ, ᱨᱚᱠᱚᱡ ᱜᱚᱸᱜᱷᱟ᱾ ᱨᱚᱠᱚᱡ ᱜᱚᱸᱜᱷᱟ᱾ ᱦᱚᱸ᱾ ᱟᱨ ᱢᱤᱫᱴᱟᱝ ᱠᱩᱞᱤ ᱵᱮᱱᱟᱞᱮ, ᱟᱫᱚ ᱤᱱᱟᱹᱜᱮ, ᱦᱮᱸ ᱥᱮ? ᱦᱮᱸ᱾ ᱟᱢ ᱫᱚ ᱟᱠᱟᱨᱮ, ᱤᱧ ᱫᱚ ᱛᱚᱯᱟᱨᱮ, ᱚᱱᱟ ᱞᱟᱹᱭ ᱫᱟᱲᱮᱭᱟᱜ ᱵᱮᱱ? ᱚᱱᱟ ᱫᱚ ᱟᱢ ᱫᱚ ᱟᱠᱟᱨᱮ ᱫᱚ ᱦᱩᱭᱩᱜ ᱠᱟᱱᱟ ᱵᱮᱸᱜᱟᱲ ᱟᱨ ᱟᱹᱞᱩ᱾ ᱟᱠᱟᱨᱮ ᱫᱚ ᱵᱮᱸᱜᱟᱲ ᱛᱟᱦᱮᱸᱭᱮᱱᱟ, ᱛᱚᱯᱟ ᱨᱮᱫᱚ ᱟᱹᱞᱩ ᱛᱟᱦᱮᱸᱭᱮᱱᱟ᱾ ᱟᱨ ᱢᱤᱫᱴᱟᱝ, ᱟᱫᱚ ᱤᱱᱟᱹᱜᱮ, ᱦᱮᱸ? ᱟᱪᱪᱷᱟ, ᱨᱚᱴᱮ ᱢᱟᱲᱟᱢ ᱫᱚ ᱪᱮᱫ ᱵᱚ ᱢᱮᱱᱟ? ᱨᱚᱴᱮ ᱢᱟᱲᱟᱢ᱾ ᱚᱱᱟ ᱜᱮᱛᱚ ᱵᱟᱹᱵᱩ, ᱨᱚᱴᱮ ᱢᱟᱲᱟᱢ ᱠᱚᱫᱚ ᱪᱮᱫ ᱠᱚ ᱢᱮᱛᱟᱜᱼᱟ? ᱟᱨ ᱛᱩᱭᱩ ᱫᱮᱨᱮᱧ? ᱵᱟᱞᱮ ᱵᱟᱲᱟᱭᱟ᱾ ᱢᱟᱹᱨᱤᱪ᱾ ᱵᱟᱥ, ᱛᱩᱭᱩ ᱫᱮᱨᱮᱧ ᱫᱚ ᱢᱟᱹᱨᱤᱪ ᱜᱮ ᱵᱚ ᱢᱮᱱᱟ᱾ ᱦᱮᱸ, ᱴᱷᱤᱠ, ᱟᱹᱰᱤ ᱱᱟᱯᱟᱭ, ᱟᱹᱰᱤ ᱡᱚᱛᱷᱟᱛ ᱛᱮᱞᱟ ᱯᱮ ᱮᱢ ᱟᱠᱟᱫᱼᱟ, ᱟᱹᱰᱤ ᱟᱭᱢᱟ ᱥᱟᱨᱦᱟᱣ᱾ ᱴᱷᱤᱠ ᱜᱮᱭᱟ, ᱦᱮᱸ, ᱴᱷᱤᱠ ᱜᱮᱭᱟ᱾ ᱟᱪᱪᱷᱟ, ᱢᱟᱨᱟᱝ ᱟᱹᱵᱤᱱ ᱫᱚ ᱚᱠᱟ ᱠᱷᱚᱱ ᱵᱤᱱ ᱦᱤᱡᱩᱜ ᱠᱟᱱᱟ? ᱵᱤᱨᱵᱷᱟᱸᱜᱟ ᱠᱷᱚᱱ ᱞᱤᱧ ᱦᱮᱡ ᱟᱠᱟᱱᱟ᱾ ᱵᱤᱨᱵᱷᱟᱸᱜᱟ? ᱦᱳᱭ᱾ ᱟᱪᱪᱷᱟ, ᱧᱩᱛᱩᱢ ᱛᱟᱵᱤᱱ ᱫᱚ? ᱟᱹᱞᱤᱧ ᱫᱚ ᱞᱚᱠᱷᱚᱱ ᱵᱮᱥᱨᱟ᱾ ᱟᱪᱪᱷᱟ, ᱞᱚᱠᱷᱚᱱ ᱵᱮᱥᱨᱟ, ᱟᱹᱞᱤᱧ ᱦᱚᱸ ᱵᱮᱥᱨᱟ ᱦᱚᱲ ᱠᱟᱱ ᱜᱮᱭᱟᱞᱤᱧ᱾ ᱦᱳᱭ᱾ ᱦᱮᱸ ᱥᱮ? ᱟᱫᱚ ᱟᱹᱵᱤᱱᱟᱜ ᱠᱩᱠᱞᱤ ᱢᱮᱱᱟᱜᱼᱟ ᱱᱤᱭᱟᱹ, ᱟᱨ ᱰᱷᱮᱞᱠᱟ ᱞᱟᱛᱟᱨ ᱯᱚᱴᱚᱢ ᱡᱤᱞ ᱫᱚ ᱪᱮᱫ ᱵᱚ ᱢᱮᱱᱮᱜᱼᱟ? ᱰᱷᱮᱞᱠᱟ ᱞᱟᱛᱟᱨ ᱯᱚᱴᱚᱢ ᱡᱤᱞ? ᱦᱳᱭ, ᱦᱳᱭ᱾ ᱢᱟ ᱩᱭᱦᱟᱹᱨ ᱵᱤᱱ᱾ ᱪᱮᱫ ᱠᱚ ᱢᱮᱱᱮᱫ? ᱯᱚᱴᱚᱢ ᱡᱤᱞ ᱨᱮᱭᱟᱜ ᱱᱚᱣᱟ ᱤᱭᱟᱹ, ᱢᱟᱱᱮ, ᱦᱩᱲᱩ ᱜᱮᱠᱚ ᱢᱮᱱᱮᱜᱼᱟ᱾ ᱦᱮᱸ, ᱦᱩᱲᱩ ᱫᱚ ᱱᱟᱜ ᱵᱟᱝᱟ, ᱟᱨ ᱫᱷᱩᱲᱟᱹ ᱩᱭᱦᱟᱹᱨ ᱵᱤᱱ᱾ ᱨᱚᱠᱚᱡ ᱥᱮ ᱜᱚᱝᱜᱷᱟ ᱱᱟᱜ᱾ ᱚ ᱦᱚᱸ᱾ ᱦᱮᱸ ᱥᱮ? ᱰᱷᱮᱞᱠᱟ ᱞᱟᱛᱟᱨ ᱯᱚᱴᱚᱢ ᱡᱤᱞ ᱫᱚ ᱱᱟᱜ ᱜᱚᱝᱜᱷᱟ᱾ ᱜᱚᱝᱜᱷᱟ ᱜᱮ, ᱜᱚᱝᱜᱷᱟ, ᱜᱚᱝᱜᱷᱟ ᱨᱚᱠᱚᱡ ᱜᱮ ᱦᱩᱭᱩᱜᱼᱟ᱾ ᱟᱨ ᱢᱤᱫᱴᱟᱝ ᱤᱭᱟᱹ ᱠᱩᱠᱞᱤ, ᱚᱛ ᱩᱴᱟᱹ, ᱚᱛ ᱩᱴᱟᱹ ᱫᱚ ᱪᱤᱞᱤ ᱠᱚ ᱢᱮᱛᱟ ᱠᱚᱣᱟ? ᱩᱱᱠᱩ ᱫᱚ ᱠᱟᱴᱠᱚᱢ ᱜᱮ᱾ ᱚᱛ ᱩᱴᱟᱹ, ᱚᱛ ᱩᱴᱟᱹ᱾ ᱢᱟᱱᱮ ᱞᱮᱸᱰᱮᱫ ᱟᱨ ᱠᱟᱴᱠᱚᱢ᱾ ᱞᱮᱸᱰᱮᱫ ᱠᱟᱴᱠᱚᱢ ᱫᱚ ᱵᱟᱝᱟ᱾ ᱩᱱᱠᱩ ᱫᱚ ᱥᱩᱠᱨᱤ ᱠᱚ ᱢᱮᱛᱟ ᱠᱚᱣᱟ᱾ ᱵᱟᱥ, ᱡᱚᱛᱷᱟᱛ ᱛᱮᱞᱟ, ᱚᱛ ᱩᱴᱟᱹ ᱫᱚ ᱥᱩᱠᱨᱤ ᱵᱚ ᱢᱮᱛᱟ ᱠᱚ ᱠᱟᱱᱟ᱾ ᱦᱳᱭ᱾ ᱦᱳᱭ᱾ ᱟᱨ ᱢᱤᱫᱴᱟᱝ ᱠᱩᱠᱞᱤ ᱟᱹᱵᱤᱱ ᱴᱷᱮᱱ, ᱟᱨ ᱛᱩᱭᱩ ᱫᱮᱨᱮᱧ ᱫᱚ ᱪᱮᱫ ᱵᱚ ᱢᱮᱱᱟ? ᱛᱩᱭᱩ ᱫᱮᱨᱮᱧ? ᱢᱟᱹᱨᱤᱪ ᱚᱱᱟ ᱫᱚ᱾ ᱟᱹᱵᱤᱱ? ᱢᱟᱹᱨᱤᱪ ᱜᱮ ᱥᱮ? ᱟᱹᱰᱤ ᱡᱚᱛᱷᱟᱛ ᱛᱮᱞᱟ᱾ ᱛᱩᱭᱩ ᱫᱮᱨᱮᱧ ᱫᱚ ᱢᱟᱹᱨᱤᱪ ᱜᱮᱵᱚ ᱢᱮᱱᱮᱜᱼᱟ᱾ ᱟᱨ ᱢᱤᱫᱴᱟᱝ ᱠᱩᱞᱤ ᱵᱮᱱᱟᱹᱧ, ᱛᱚᱣᱟ ᱫᱟᱨᱮ ᱫᱚ ᱪᱤᱞᱤ ᱵᱚ ᱢᱮᱛᱟ ᱠᱚᱣᱟ? ᱟᱭᱳ᱾ ᱟᱹᱵᱤᱱ? ᱟᱭᱳ᱾ ᱟᱹᱰᱤ ᱱᱟᱯᱟᱭ, ᱛᱚᱣᱟ ᱫᱟᱨᱮ ᱫᱚ ᱟᱭᱳ ᱜᱮᱵᱚ ᱢᱮᱛᱟ ᱠᱚ ᱠᱟᱱᱟ᱾ ᱛᱚᱣᱟ ᱫᱟᱨᱮ ᱫᱚ ᱟᱭᱳ ᱜᱮ᱾ ᱟᱭᱳ ᱜᱮ᱾ ᱟᱨ ᱢᱤᱫᱴᱟᱝ, ᱪᱷᱟᱛᱟ ᱫᱟᱨᱮ ᱫᱚ ᱪᱤᱞᱤ ᱵᱚ ᱢᱮᱛᱟ ᱠᱚᱣᱟ? ᱪᱷᱟᱛᱟ ᱫᱟᱨᱮ ᱫᱚ ᱢᱤᱫᱴᱮᱱ ᱯᱚᱨᱤᱵᱟᱨ᱾ ᱦᱳᱭ, ᱯᱚᱨᱤᱵᱟᱨ᱾ ᱯᱚᱨᱤᱵᱟᱨ ᱜᱮ᱾ ᱯᱚᱨᱤᱵᱟᱨ ᱦᱚᱸ ᱟᱨ ᱡᱟᱶᱟᱭ ᱦᱚᱸᱵᱚ ᱢᱮᱱᱮᱫ ᱠᱟᱱᱟ᱾ ᱦᱳᱭ᱾ ᱯᱚᱨᱤᱵᱟᱨ ᱟᱨ ᱡᱟᱶᱟᱭ ᱫᱚ ᱤᱱᱟᱹ ᱛᱟᱞᱟ ᱨᱮ᱾ ᱦᱳᱭ, ᱦᱳᱭ᱾ ᱟᱨ ᱢᱤᱫᱴᱟᱝ ᱤᱱᱟᱹ ᱜᱮ, ᱦᱮᱸ? ᱨᱚᱴᱮ ᱢᱟᱲᱚᱢ ᱫᱚᱵᱤᱱ ᱞᱟᱹᱭ ᱫᱟᱲᱮᱭᱟᱜᱼᱟ? ᱨᱚᱴᱮ ᱢᱟᱲᱚᱢ? ᱨᱚᱴᱮ ᱢᱟᱲᱚᱢ? ᱨᱚᱴᱮ᱾ ᱨᱚᱴᱮ ᱢᱟᱲᱚᱢ, ᱨᱚᱴᱮ ᱢᱟᱲᱚᱢ᱾ ᱨᱚᱴᱮ ᱢᱮᱨᱚᱢ᱾ ᱦᱳᱭ, ᱨᱚᱴᱮ ᱢᱟᱲᱚᱢ᱾ ᱨᱚᱴᱮ ᱢᱮᱨᱚᱢ ᱠᱷᱚᱱ ᱫᱚ ᱟᱫᱚ ᱩᱱᱤ ᱫᱚ ᱢᱮᱨᱚᱢ᱾ ᱟᱫᱚ ᱩᱱᱤ ᱫᱚ ᱪᱤᱞᱤ ᱦᱩᱭᱩᱜᱼᱟᱭ ᱩᱱᱤ ᱫᱚ? ᱟᱨ ᱨᱚᱴᱮ ᱢᱟᱲᱚᱢ ᱫᱚ ᱦᱩᱭᱩᱜ ᱠᱟᱱᱟ ᱫᱟᱜ ᱵᱚ ᱢᱮᱱᱮᱜᱼᱟ᱾ ᱦᱳᱭ, ᱫᱟᱜ, ᱦᱳᱭ, ᱫᱟᱜ, ᱦᱳᱭ᱾ ᱨᱚᱴᱮ ᱢᱟᱲᱚᱢ ᱫᱚ ᱫᱟᱜ ᱠᱟᱱᱟ᱾ ᱫᱟᱜ ᱠᱟᱱ, ᱫᱟᱜ ᱠᱟᱱ ᱜᱮᱭᱟ᱾ ᱟᱨ ᱢᱤᱫᱴᱟᱝ, ᱢᱟᱜᱟᱲ ᱜᱩᱯᱤ ᱪᱟᱞᱟᱜ, ᱢᱟᱜᱟᱲ ᱜᱩᱯᱤ ᱪᱟᱞᱟᱜ ᱵᱟᱠᱷᱟᱱ ᱵᱩᱞᱩᱝ ᱵᱮᱯᱟᱨ ᱫᱚ ᱪᱮᱫ ᱵᱚ ᱢᱮᱱᱟ? ᱚ, ᱵᱩᱞᱩᱝ ᱵᱮᱯᱟᱨ ᱫᱚ ᱦᱚᱲᱮ ᱜᱩᱡᱩᱜᱼᱟ ᱩᱱᱤ ᱫᱚ᱾ ᱟᱹᱵᱤᱱ? ᱚᱱᱟᱜᱮ᱾ ᱟᱹᱰᱤ ᱱᱟᱯᱟᱭ ᱛᱮᱞᱟ᱾ ᱵᱩᱞᱩᱝ ᱵᱮᱯᱟᱨ ᱫᱚ ᱦᱚᱲᱮ ᱜᱩᱡᱩᱜᱼᱟ᱾ ᱦᱳᱭ, ᱜᱩᱡᱩᱜ ᱵᱩᱞᱩᱝ ᱵᱮᱯᱟᱨ ᱫᱚ ᱱᱟᱜ᱾ ᱦᱳᱭ, ᱦᱳᱭ᱾ ᱟᱹᱰᱤ ᱥᱟᱨᱦᱟᱣ, ᱟᱹᱰᱤ ᱪᱮᱦᱨᱟ ᱵᱤᱱ ᱞᱟᱹᱭ ᱠᱮᱜᱼᱟ᱾ ᱦᱳᱭ, ᱟᱹᱵᱤᱱ, ᱟᱹᱞᱤᱧ ᱫᱚ ᱱᱟᱜ ᱱᱚᱣᱟ ᱱᱮᱰᱨᱟ ᱜᱟᱢᱵᱷᱟᱹᱨᱤ ᱵᱤᱱ ᱟᱸᱡᱚᱢ ᱟᱠᱟᱫᱼᱟ? ᱦᱳᱭ, ᱟᱸᱡᱚᱢ ᱟᱠᱟᱫ᱾ ᱦᱳᱭ, ᱦᱳᱭ᱾ ᱟᱞᱮ ᱫᱚ ᱱᱮᱰᱨᱟ ᱠᱷᱚᱱ ᱞᱮ ᱦᱤᱡᱩᱜ ᱠᱟᱱᱟ᱾ ᱟᱪᱪᱷᱟ, ᱦᱚᱸ, ᱴᱷᱤᱠ ᱜᱮᱭᱟ᱾ ᱟᱨ ᱢᱩᱪᱟᱹᱫ ᱨᱮ ᱟᱨ ᱢᱤᱫᱴᱟᱝ ᱠᱩᱠᱞᱤ, ᱟᱵᱚ ᱱᱚᱣᱟ, ᱟᱢ ᱫᱚ ᱛᱚᱯᱟ ᱨᱮ, ᱤᱧ ᱫᱚ ᱟᱠᱟ ᱨᱮ, ᱚᱱᱟ ᱫᱚ ᱪᱮᱫ ᱦᱩᱭᱩᱜᱼᱟ? ᱞᱟᱹᱭ ᱫᱟᱲᱮᱭᱟᱜᱼᱟ ᱵᱤᱱ? ᱟᱢ ᱫᱚ ᱛᱚᱯᱟ ᱨᱮ, ᱤᱧ ᱫᱚ ᱟᱠᱟ ᱨᱮ᱾ ᱦᱳᱭ, ᱟᱢ ᱫᱚ ᱟᱠᱟ ᱨᱮ, ᱤᱧ ᱫᱚ ᱛᱚᱯᱟ ᱨᱮ᱾ ᱚᱱᱟ ᱠᱟᱛᱷᱟ ᱫᱚ ᱠᱟᱹᱴᱤᱡ, ᱟᱢ ᱫᱚ ᱛᱚᱯᱟ ᱨᱮ, ᱤᱧ ᱫᱚ ᱟᱠᱟ ᱨᱮ᱾ ᱦᱳᱭ᱾ ᱟᱫᱚ ᱚᱱᱟ ᱠᱷᱟᱱ ᱠᱟᱹᱴᱤᱡ ᱪᱩᱞᱩᱝ ᱮᱸᱰᱜᱟ ᱞᱤᱧ ᱵᱩᱡᱷᱟᱹᱣ ᱟᱠᱟᱫ ᱛᱮ ᱵᱟᱹᱞᱤᱧ ᱞᱟᱹᱭ ᱫᱟᱲᱮᱭᱟᱜ ᱠᱟᱱᱟ᱾ ᱚᱱᱟ ᱛᱮᱞᱟ ᱞᱤᱧ ᱞᱟᱹᱭᱟ? ᱦᱳᱭ᱾ ᱚᱱᱟ ᱫᱚ ᱟᱹᱞᱩ ᱟᱨ ᱵᱮᱸᱜᱟᱲ ᱦᱩᱭᱩᱜ ᱠᱟᱱᱟ᱾ ᱚ, ᱚ, ᱚ᱾ ᱵᱮᱸᱜᱟᱲ ᱫᱚ ᱟᱠᱟ ᱨᱮ, ᱟᱹᱞᱩ ᱫᱚ ᱛᱚᱯᱟ ᱨᱮ᱾ ᱴᱷᱤᱠᱟᱹᱭᱮᱱᱟ? ᱦᱳᱭ, ᱦᱳᱭ, ᱴᱷᱤᱠᱟᱹ ᱠᱮᱜᱼᱟ ᱞᱤᱧ, ᱵᱟᱲᱟᱭᱟᱞᱤᱧ᱾ ᱟᱹᱞᱩ ᱟᱨ ᱵᱮᱸᱜᱟᱲ ᱜᱮ᱾ ᱦᱳᱭ, ᱦᱳᱭ᱾ ᱛᱟᱦᱞᱮ ᱦᱳᱭ, ᱟᱹᱞᱩ ᱫᱚ ᱛᱚᱯᱟᱜ ᱨᱮ ᱛᱟᱦᱮᱱᱟ, ᱛᱚ ᱵᱮᱸᱜᱟᱲ ᱫᱚ ᱟᱠᱟ ᱨᱮ? ᱟᱠᱟ ᱨᱮ᱾ ᱦᱚᱸ, ᱴᱷᱤᱠ, ᱮᱠᱫᱚᱢ ᱚᱱᱟ ᱵᱟᱵᱩ, ᱵᱟᱲᱟᱭ ᱜᱮ ᱛᱟᱦᱮᱱᱟ᱾ ᱦᱮᱸ, ᱛᱚᱵᱮ ᱟᱹᱰᱤ ᱟᱭᱢᱟ ᱥᱟᱨᱦᱟᱣ ᱤᱱᱟᱹ ᱜᱮ, ᱦᱮᱸ? ᱦᱳᱭ, ᱤᱱᱟᱹ ᱜᱮ, ᱦᱳᱭ᱾ ᱟᱨ ᱪᱮᱫ ᱞᱮᱠᱟ ᱵᱤᱱ ᱵᱩᱡᱷᱟᱹᱣ ᱠᱮᱫ ᱛᱟᱦᱮᱸᱫ? ᱟᱹᱰᱤ ᱱᱟᱯᱟᱭ ᱞᱤᱧ ᱵᱩᱡᱷᱟᱹᱣ ᱠᱟᱜᱼᱟ᱾ ᱟᱹᱰᱤ ᱱᱟᱯᱟᱭ᱾ ᱡᱮᱢᱚᱱ ᱱᱚᱣᱟ ᱟᱨᱦᱚᱸ ᱦᱚᱲ ᱦᱟᱸᱜ ᱱᱚᱣᱟ ᱵᱷᱤᱰᱤᱭᱳ ᱫᱚᱠᱚ ᱧᱮᱞ ᱛᱟᱵᱤᱱᱟ, ᱧᱮᱞ ᱟᱠᱚ᱾ ᱦᱳᱭ, ᱟᱹᱞᱤᱧ ᱦᱚᱸᱞᱤᱧ ᱧᱮᱞᱚᱜ ᱢᱟ ᱵᱟᱝ ᱱᱚᱝᱠᱟ ᱜᱮ ᱫᱮᱠᱷᱟᱣ ᱯᱮ᱾ ᱦᱳᱭ, ᱦᱳᱭ, ᱦᱳᱭ᱾ ᱟᱹᱰᱤ ᱪᱮᱦᱨᱟ ᱠᱟᱛᱷᱟ ᱵᱤᱱ ᱠᱩᱞᱤ ᱟᱠᱟᱫ ᱞᱤᱧᱟ, ᱟᱹᱰᱤ ᱪᱮᱦᱨᱟ ᱜᱮ ᱞᱤᱧ ᱞᱟᱹᱭ ᱟᱠᱟᱫ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱥᱟᱨᱦᱟᱣ᱾ ᱛᱟᱦᱞᱮ ᱴᱷᱤᱠ ᱜᱮᱭᱟ, ᱤᱱᱠᱟᱹ ᱜᱮ᱾ ᱟᱹᱰᱤ ᱴᱷᱤᱠ ᱜᱮᱭᱟ᱾ ᱴᱷᱤᱠ ᱜᱮᱭᱟ ᱛᱚ᱾ ᱴᱷᱤᱠ ᱜᱮᱭᱟ᱾ ᱪᱮᱫ ᱞᱮᱠᱟ ᱵᱤᱱ ᱵᱩᱡᱷᱟᱹᱣ ᱠᱮᱫᱟ ᱚᱛ ᱥᱮᱨᱢᱟ? ᱵᱷᱤᱲᱟᱹᱣ ᱜᱚᱫᱚᱜ ᱞᱮᱠᱟᱞᱤᱧ ᱵᱩᱡᱷᱟᱹᱣ ᱠᱮᱫᱟ᱾ ᱟᱹᱰᱤ ᱱᱟᱯᱟᱭ, ᱚᱛ ᱥᱮᱨᱢᱟ ᱵᱷᱤᱲᱟᱹᱣ ᱜᱚᱫᱚᱜ ᱞᱮᱠᱟ᱾ ᱢᱟ ᱡᱮᱢᱚᱱ ᱵᱷᱤᱲᱟᱹᱣ ᱜᱚᱫᱚᱜ ᱞᱮᱠᱟᱞᱤᱧ ᱵᱩᱡᱷᱟᱹᱣ ᱠᱮᱫᱟ᱾ ᱟᱹᱰᱤ ᱱᱟᱯᱟᱭ᱾ ᱠᱟᱛᱷᱟ ᱞᱟᱹᱭ ᱟᱸᱡᱚᱢ ᱠᱟᱛᱷᱟ ᱤᱭᱟᱹ ᱛᱮ᱾ ᱟᱹᱞᱤᱧ ᱢᱟ ᱱᱤᱡᱮᱨ ᱜᱚᱲᱚᱢ ᱦᱟᱲᱟᱢ ᱞᱮᱠᱟᱞᱤᱧ ᱧᱮᱞᱮᱫ ᱵᱤᱱᱟ᱾ ᱟᱨ ᱵᱟ, ᱩᱱᱤ ᱠᱟᱱ ᱜᱮᱭᱟᱞᱤᱧ, ᱩᱱᱤ ᱦᱚᱸ᱾ ᱮᱠᱫᱚᱢ᱾ ᱟᱹᱞᱤᱧ ᱦᱚᱸ ᱵᱮᱥᱨᱟ ᱦᱚᱲ ᱜᱮ, ᱟᱹᱞᱤᱧ ᱫᱚ ᱡᱚᱜᱚᱱᱱᱟᱛᱷ ᱵᱮᱥᱨᱟ᱾ ᱦᱳᱭ᱾ ᱛᱟᱦᱞᱮ ᱢᱤᱫᱴᱟᱝ ᱵᱟᱠᱷᱳᱞ ᱨᱮᱱ ᱠᱟᱱ ᱜᱮᱭᱟ ᱵᱚ ᱯᱟᱞᱮ ᱛᱚᱵᱮ? ᱢᱤᱫᱴᱟᱝ ᱵᱟᱠᱷᱳᱞ ᱨᱮᱱ᱾ ᱭᱟ, ᱚᱸᱰᱮᱱ ᱠᱚᱲᱟ ᱠᱚ ᱥᱟᱞᱟᱜ᱾ ᱟᱪᱪᱷᱟ, ᱩᱱᱤ ᱭᱟ, ᱚᱸᱰᱮᱱ ᱠᱚᱲᱟ, ᱤᱧ ᱠᱚ ᱥᱟᱨᱦᱟᱣᱤᱧ ᱠᱟᱱᱟ, ᱟᱯᱮ ᱚᱸᱰᱮᱱ ᱠᱚᱲᱟ, ᱵᱟᱝᱜᱟ ᱠᱚᱲᱟ ᱫᱚ ᱤᱧ ᱫᱚ᱾ ᱟᱪᱪᱷᱟ, ᱟᱪᱪᱷᱟ, ᱟᱪᱪᱷᱟ᱾ ᱪᱮᱫ ᱛᱟᱵᱤᱱ ᱫᱚᱦᱲᱟ ᱛᱮ ᱧᱩᱛᱩᱢ ᱞᱟᱹᱭ ᱵᱤᱱ? ᱞᱚᱠᱷᱚᱱ ᱵᱮᱥᱨᱟ᱾ ᱞᱚᱠᱷᱚᱱ ᱵᱮᱥᱨᱟ, ᱟᱹᱰᱤ ᱱᱟᱯᱟᱭ᱾ ᱛᱟᱦᱞᱮ ᱤᱱᱠᱟᱹ ᱜᱮ ᱛᱚᱵᱮ, ᱤᱱᱠᱟᱹ ᱜᱮ ᱠᱩᱞᱤ, ᱵᱷᱤᱰᱤᱭᱳ ᱫᱚᱢᱮ ᱡᱷᱟᱹᱞᱚᱜ ᱠᱟᱱᱟ᱾ ᱦᱳᱭ, ᱤᱱᱠᱟᱹ ᱜᱮ, ᱦᱳᱭ᱾ ᱛᱟᱦᱞᱮ ᱴᱷᱤᱠ ᱜᱮᱭᱟ, ᱦᱮᱸ? ᱦᱳᱭ᱾ ᱴᱷᱤᱠ ᱜᱮᱭᱟ, ᱟᱨᱦᱚᱸ ᱧᱟᱯᱟᱢ ᱟᱵᱚᱱ ᱚᱱᱠᱟ ᱜᱮ᱾ ᱟᱫᱚ ᱟᱯᱮ ᱠᱚᱲᱟ ᱫᱚ ᱩᱱᱤ ᱫᱚ ᱯᱮᱯᱟᱨ ᱯᱮ ᱪᱮᱫ? ᱴᱷᱤᱠ ᱜᱮᱭᱟ, ᱦᱮᱸ, ᱤᱱᱠᱟᱹ ᱜᱮ᱾ ᱟᱹᱰᱤ ᱴᱷᱤᱠ ᱜᱮᱭᱟ᱾ ᱴᱷᱤᱠ ᱜᱮᱭᱟ ᱛᱚ᱾ ᱴᱷᱤᱠ ᱜᱮᱭᱟ᱾ ᱛᱮᱦᱮᱧ ᱟᱹᱰᱤ ᱫᱤᱱ ᱯᱚᱨᱮ ᱱᱚᱰᱮ ᱯᱟᱛᱟ ᱥᱮᱱ ᱦᱮᱡ ᱦᱩᱭ ᱞᱮᱱᱟ᱾ ᱟᱫᱚᱧ ᱢᱮᱱ ᱮᱫᱟ, ᱪᱚᱞᱚ ᱠᱷᱟᱴᱚ ᱢᱟᱪᱷᱟ ᱵᱷᱤᱰᱤᱭᱳ ᱵᱮᱱᱟᱣ ᱞᱮᱠᱷᱟᱱ ᱟᱹᱰᱤ ᱱᱟᱯᱟᱭᱚᱜᱼᱟ᱾ ᱡᱟᱦᱟᱸᱭ ᱱᱚᱰᱮ ᱦᱚᱲ ᱠᱚ ᱵᱷᱤᱲ ᱧᱮᱞ ᱦᱩᱭ ᱛᱮ, ᱟᱫᱚᱧ ᱞᱟᱹᱭᱟ ᱤᱱᱴᱟᱨᱵᱷᱤᱭᱩ ᱥᱮ ᱠᱤᱪᱷᱩ ᱠᱩᱠᱞᱤ ᱠᱚ ᱠᱩᱞᱤ ᱞᱮᱠᱷᱟᱱ ᱱᱟᱯᱟᱭᱚᱜᱼᱟ᱾ ᱟᱫᱚ ᱚᱱᱟᱜᱮ ᱱᱚᱣᱟ ᱵᱷᱤᱰᱤᱭᱳ ᱫᱟᱨᱟᱭᱛᱮ ᱩᱫᱩᱜ ᱥᱚᱫᱚᱨ ᱠᱟᱹᱧ᱾ ᱡᱟᱦᱟᱸ ᱠᱚᱨᱮ ᱡᱩᱫᱤ ᱧᱮᱞ ᱨᱮ ᱚᱥᱩᱵᱤᱫᱷᱟ ᱦᱩᱭᱩᱜ ᱠᱷᱟᱱ ᱤᱠᱟᱹ ᱠᱟᱹᱧ ᱛᱟᱵᱚᱱ ᱟᱯᱮ, ᱦᱮᱸ ᱥᱮ? ᱡᱚᱛᱚ ᱠᱚ ᱡᱚᱦᱟᱨ᱾